ᱨᱮᱱ ᱠᱚ ᱦᱟᱨᱟᱜ ᱠᱟᱱ ᱜᱤᱫᱽᱨᱟᱹ ᱠᱚ ᱡᱮᱢᱚᱱ ᱩᱱᱠᱩ ᱦᱚᱸ ᱡᱮᱠᱚ ᱵᱩᱡᱷᱟᱹᱣ ᱫᱟᱲᱮᱭᱟᱜ ᱡᱮ ᱱᱚᱜᱼᱚᱭ 1996 ᱨᱮ ᱡᱟᱦᱟᱸ ᱫᱚ ᱫᱩᱞᱟᱹᱭ ᱦᱩᱭ ᱞᱮᱱ, ᱱᱚᱝᱠᱟ ᱞᱮ ᱜᱚᱡ ᱦᱚᱪᱚ ᱞᱮᱱᱟ ᱩᱜᱽᱨᱚᱯᱚᱱᱛᱷᱤ ᱦᱚᱛᱮᱛᱮ᱾ ᱟᱨ ᱟᱞᱮᱭᱟᱜ ᱱᱚᱝᱠᱟᱱᱟᱜ ᱥᱚᱢᱚᱥᱥᱟ ᱱᱚᱣᱟ ᱟᱥᱟᱢ ᱨᱮᱫᱚ ᱱᱚᱝᱠᱟᱱᱟᱜ ᱥᱚᱢᱚᱥᱥᱟ ᱛᱟᱦᱮᱸ ᱠᱟᱱ ᱛᱟᱞᱮᱭᱟ ᱢᱮᱱ ᱠᱟᱛᱮ ᱡᱮᱢᱚᱱ ᱩᱱᱠᱩ ᱦᱚᱸᱠᱚ ᱫᱤᱥᱟᱹ ᱨᱩᱣᱟᱹᱲ ᱫᱟᱲᱮᱭᱟᱜ ᱢᱟ᱾ ᱤᱱᱟᱹᱜ ᱫᱚ BTR ᱚᱧᱪᱚᱞ ᱨᱮᱱ ᱫᱤᱥᱚᱢ ᱟᱹᱫᱤᱵᱟᱹᱥᱤ ᱵᱚᱭᱦᱟ ᱠᱚ ᱡᱮᱢᱚᱱ ᱛᱚ ᱚᱠᱟᱴᱟᱜ 15 ᱢᱮ ᱡᱮᱢᱚᱱ ᱡᱚᱛᱚ ᱥᱟᱱᱟᱢ ᱵᱚᱭᱦᱟ ᱠᱚᱜᱮ ᱚᱲᱟᱜ ᱚᱲᱟᱜ ᱥᱮ ᱛᱮᱦᱮᱧᱟᱜ ᱢᱤᱢᱤᱫ ᱜᱚᱴᱮᱡ ᱢᱟᱹᱡᱷᱤ ᱪᱷᱟᱴᱠᱟ ᱢᱮᱱᱟᱜ ᱛᱟᱵᱚᱱᱟ, ᱥᱮ ᱟᱨ ᱢᱤᱫᱴᱮᱡ ᱫᱚ ᱛᱮᱦᱮᱧ ᱟᱵᱚ ᱡᱟᱦᱟᱸᱭ ᱜᱮ ᱢᱚᱱᱫᱤᱨ, ᱢᱚᱥᱡᱤᱫ ᱥᱮ ᱜᱤᱨᱡᱟᱹ ᱚᱲᱟᱜ ᱠᱚᱨᱮ ᱢᱮᱱᱟᱜ, ᱚᱱᱟ ᱠᱚᱨᱮ ᱦᱚᱸ ᱡᱮᱢᱚᱱ ᱡᱟᱦᱟᱸ ᱴᱷᱮᱱ ᱠᱚ ᱴᱷᱟᱹᱣᱠᱟᱹ, ᱚᱸᱰᱮ ᱜᱮ ᱡᱮᱢᱚᱱ ᱟᱵᱚᱣᱟᱜ ᱱᱚᱣᱟ ᱚᱱᱟ ᱵᱞᱮᱠ ᱰᱮ ᱥᱮ ᱚᱠᱟᱴᱟᱜ ᱫᱚ ᱚᱱᱟ ᱧᱩᱛ ᱢᱟᱦᱟ ᱡᱮᱢᱚᱱ ᱚᱠᱟᱴᱟᱜ ᱟᱵᱚᱣᱟᱜ 96 ᱨᱮ ᱚᱠᱟᱴᱟᱜ ᱫᱩᱨᱞᱟᱹᱭ ᱦᱩᱭ ᱞᱮᱱ, ᱟᱥᱟ ᱯᱟᱹᱴᱷᱩᱣᱟᱹ ᱜᱟᱶᱛᱟ ᱠᱷᱚᱱ ᱱᱤᱭᱟᱹ ᱜᱮ ᱱᱮᱦᱚᱨ ᱛᱟᱦᱮᱱ ᱠᱟᱱᱟ, ᱟᱨ ᱦᱤᱡᱩᱜ ᱠᱟᱱ ᱱᱚᱜᱼᱚᱭ 2025 ᱢᱮ ᱢᱟᱹᱦᱱᱟᱹ 15 ᱛᱟᱹᱨᱤᱠᱷ ᱡᱟᱛᱮ ᱡᱮᱢᱚᱱ ᱚᱲᱟᱜ, ᱦᱮᱸ, ᱢᱮ 15 ᱛᱟᱹᱨᱤᱠᱷ ᱡᱟᱛᱮ ᱡᱮᱢᱚᱱ ᱯᱨᱚᱛᱤᱠ ᱴᱚᱞᱟ ᱟᱨ ᱜᱷᱟᱨᱚᱸᱡᱽ ᱜᱷᱟᱨᱚᱸᱡᱽ ᱡᱟᱛᱮ ᱡᱮᱢᱚᱱ ᱛᱤᱱᱟᱹᱜ ᱟᱵᱚ ᱚᱱᱟ 96 ᱨᱮ ᱫᱩᱨᱞᱟᱹᱭ ᱨᱮᱠᱚ ᱥᱮᱱ ᱞᱟᱦᱟ ᱟᱠᱟᱱ, ᱤᱱᱟᱹ ᱠᱟᱛᱮ 98 ᱨᱮ, ᱤᱱᱟᱹ ᱠᱟᱛᱮ 2014 ᱫᱮᱣᱥᱨᱤ ᱟᱧᱪᱚᱞᱤᱠ ᱨᱮᱱ ᱢᱟᱹᱡᱷᱤ ᱦᱟᱲᱟᱢ, ᱢᱩᱞ ᱢᱟᱹᱡᱷᱤ ᱦᱟᱲᱟᱢ, ᱟᱥᱟ ᱨᱮᱱ᱾ ᱟᱨ ᱛᱤᱦᱤᱧ ᱫᱚ ᱫᱩᱲᱩᱵ ᱫᱚ ᱦᱩᱭ ᱞᱮᱱᱟ ᱚᱠᱟᱴᱟᱜ ᱟᱵᱚᱣᱟᱜ 96 ᱨᱮ ᱚᱠᱟᱴᱟᱜ ᱫᱩᱨᱞᱟᱹᱭ ᱦᱩᱭ ᱞᱮᱱ, ᱚᱱᱟ ᱯᱨᱚᱛᱷᱚᱢ ᱚᱱᱟ ᱞᱟᱹᱜᱤᱫ ᱦᱩᱭᱱᱟ᱾ ᱟᱨ ᱥᱮᱠᱮᱱᱰ ᱨᱮ ᱛᱟᱦᱮᱸ ᱠᱟᱱᱟ ᱚᱠᱟᱴᱟᱜ ᱟᱥᱟ ᱛᱤᱱᱟᱹᱜ ᱥᱚᱱ ᱨᱮ ᱟᱨ ᱛᱤᱱᱟᱹᱜ ᱚᱠᱟ ᱫᱤᱱ ᱨᱮ ᱦᱩᱭ ᱞᱮᱱᱟ, ᱚᱱᱟ ᱨᱮᱭᱟᱜ ᱪᱟᱨᱪᱟ ᱦᱩᱭᱱᱟ᱾ ᱟᱨ ᱥᱚᱸᱜᱮ ᱛᱮ ᱛᱤᱦᱤᱧ ᱟᱞᱮ ᱫᱮᱣᱥᱨᱤ ᱟᱧᱪᱚᱞᱤᱠ ᱨᱮ ᱚᱠᱟᱴᱟᱜ ᱠᱚ ᱢᱮᱛᱟᱜ ᱠᱟᱱ ᱟᱥᱟ ᱡᱟᱱᱟᱢ ᱢᱟᱦᱟ, ᱱᱚᱣᱟ ᱱᱚᱰᱮ ᱦᱟᱛᱟᱣ ᱞᱟᱹᱜᱤᱫ ᱛᱤᱦᱤᱧ ᱰᱤᱥᱴᱨᱤᱠ ᱨᱮᱱ ᱢᱟᱹᱡᱷᱤ ᱦᱟᱲᱟᱢ ᱯᱟᱨᱟᱱᱤᱠ ᱟᱨ ᱯᱩᱱᱭᱟ ᱟᱧᱪᱚᱞᱤᱠ ᱨᱮᱱ ᱢᱟᱹᱡᱷᱤ ᱦᱟᱲᱟᱢ ᱯᱟᱨᱟᱱᱤᱠ ᱩᱱᱠᱩ ᱱᱚᱰᱮ ᱥᱮᱴᱮᱨ ᱠᱚ ᱛᱟᱦᱮᱸ ᱠᱟᱱᱟ᱾ ᱟᱨ ᱥᱚᱸᱜᱮ ᱛᱮ ᱚᱱᱟ ᱟᱥᱟ ᱡᱟᱱᱟᱢ ᱢᱟᱦᱟ ᱫᱤᱱ ᱢᱟᱱᱟᱣ ᱞᱟᱹᱜᱤᱫ ᱛᱮ ᱛᱷᱚᱲᱟ ᱫᱩᱯᱲᱩᱵ ᱦᱩᱭ ᱞᱮᱱᱟ ᱟᱞᱮ ᱫᱮᱣᱥᱨᱤ ᱟᱧᱪᱚᱞᱤᱠ ᱨᱮ᱾ ᱟᱨ ᱚᱱᱟ ᱡᱟᱱᱟᱢ ᱢᱟᱦᱟ ᱢᱟᱱᱟᱣ ᱫᱚ ᱱᱚᱰᱮ ᱫᱮᱣᱥᱨᱤ ᱟᱧᱪᱚᱞᱤᱠ ᱨᱮ ᱦᱩᱭᱩᱜ ᱟᱥᱟᱥ ᱞᱮ ᱦᱩᱭ ᱦᱚᱪᱚᱭ ᱞᱮᱠᱟᱛᱮ ᱜᱚᱴᱟᱣ ᱠᱟᱱᱟ᱾ ᱟᱫᱚ ᱱᱚᱣᱟ ᱨᱮ ᱟᱞᱮ ᱯᱟᱵᱽᱞᱤᱠ ᱠᱚ ᱛᱚᱛᱷᱟ ᱢᱟᱹᱡᱷᱤ ᱦᱟᱲᱟᱢ ᱠᱚ ᱟᱞᱮ ᱜᱚᱲᱚ ᱥᱚᱦᱚᱫ ᱞᱟᱜᱟᱣ ᱞᱮᱭᱟ᱾ ᱟᱨ ᱱᱤᱭᱟᱹᱜᱮ ᱟᱞᱮ ᱫᱮᱣᱥᱨᱤ ᱟᱥᱟ ᱯᱟᱹᱴᱷᱩᱣᱟᱹ ᱜᱟᱶᱛᱟ ᱠᱷᱚᱱ ᱱᱤᱭᱟᱹᱜᱮ ᱱᱮᱦᱚᱨ ᱛᱟᱦᱮᱱ ᱠᱟᱱᱟ᱾ ᱟᱨ ᱦᱤᱡᱩᱜ ᱠᱟᱱ ᱱᱚᱜᱼᱚᱭ 2025 ᱢᱮ ᱢᱟᱹᱦᱱᱟᱹ 15 ᱛᱟᱹᱨᱤᱠᱷ ᱡᱟᱛᱮ ᱡᱮᱢᱚᱱ ᱚᱲᱟᱜ, ᱦᱮᱸ, ᱢᱮ 15 ᱛᱟᱹᱨᱤᱠᱷ ᱡᱟᱛᱮ ᱡᱮᱢᱚᱱ ᱯᱨᱚᱛᱤᱠ ᱴᱚᱞᱟ ᱟᱨ ᱜᱷᱟᱨᱚᱸᱡᱽ ᱜᱷᱟᱨᱚᱸᱡᱽ ᱡᱟᱛᱮ ᱡᱮᱢᱚᱱ ᱛᱤᱱᱟᱹᱜ ᱟᱵᱚ ᱚᱱᱟ 96 ᱨᱮ ᱫᱩᱨᱞᱟᱹᱭ ᱨᱮᱠᱚ ᱥᱮᱱ ᱞᱟᱦᱟᱣ ᱟᱠᱟᱱ, ᱤᱱᱟᱹ ᱠᱟᱛᱮ 98 ᱨᱮ, ᱤᱱᱟᱹ ᱠᱟᱛᱮ 2014 ᱨᱮ ᱛᱤᱱᱟᱹᱜ ᱱᱩᱠᱩ ᱵᱚᱰᱚ ᱵᱚᱭᱦᱟ ᱥᱚᱸᱜᱮ ᱛᱮ ᱟᱵᱚ ᱚᱠᱟᱴᱟᱜ ᱫᱩᱨᱞᱟᱹᱭ ᱦᱮᱡ ᱞᱮᱱ, ᱱᱚᱣᱟ ᱨᱮ ᱛᱤᱱᱟᱹᱜ ᱠᱚ ᱜᱩᱨ ᱦᱚᱪᱚ ᱟᱠᱟᱱ, ᱩᱱᱠᱩ ᱠᱚᱣᱟᱜ ᱜᱩᱨ ᱢᱟᱦᱟ ᱥᱮ ᱚᱠᱟᱴᱟᱜ ᱠᱚ ᱢᱮᱛᱟᱜ ᱠᱟᱱ ᱵᱞᱮᱠ ᱰᱮ, ᱚᱱᱟ ᱧᱩᱛᱩᱢ ᱛᱮ ᱡᱟᱛᱮ ᱡᱮᱢᱚᱱ ᱯᱨᱚᱛᱤ ᱜᱷᱟᱨᱚᱸᱡᱽ ᱛᱚᱛᱷᱟ ᱴᱚᱞᱟ ᱨᱮ ᱚᱱᱟ ᱠᱚ ᱠᱚ ᱢᱟᱱᱟᱣ ᱢᱟ᱾ ᱥᱟᱱᱟᱢ ᱠᱚ ᱡᱚᱦᱟᱨ, ᱱᱚᱣᱟ ᱟᱥᱟᱢ ᱯᱷᱳᱠᱟᱥ ᱧᱮᱧᱮᱞᱤᱭᱟᱹ ᱠᱚ᱾ ᱛᱚ ᱱᱚᱰᱮ ᱛᱮᱦᱮᱧ ᱚᱠᱟᱴᱟᱜ ᱫᱚ ᱥᱟᱱᱛᱤᱯᱩᱨ ᱫᱮᱣᱥᱨᱤ ᱫᱟᱸᱛᱜᱷᱟᱹᱨᱤ ᱟᱥᱟ ᱟᱧᱪᱚᱞᱤᱠ ᱠᱚᱢᱤᱴᱤ ᱥᱮᱫ ᱞᱮᱠᱟᱛᱮ ᱛᱮᱦᱮᱧ ᱚᱠᱟᱴᱟᱜ ᱫᱚ ᱟᱥᱟ ᱟᱧᱪᱚᱞᱤᱠᱟᱜ ᱚᱯᱷᱤᱥ ᱨᱮ ᱛᱮᱦᱮᱧ ᱟᱞᱮ ᱞᱮ ᱡᱟᱣᱨᱟ ᱞᱮᱱᱟ᱾ ᱛᱚ ᱫᱟᱨᱟᱭ ᱠᱟᱱ ᱱᱚᱜᱼᱚᱭ ᱥᱟᱢᱟᱝ ᱨᱮ ᱢᱮᱱᱟᱜ, ᱥᱟᱢᱟᱝ ᱨᱮ ᱚᱠᱟᱴᱟᱜ ᱫᱚ ᱧᱩᱛ ᱢᱟᱦᱟ ᱢᱟᱱᱟᱣ ᱞᱟᱹᱜᱤᱫ ᱚᱠᱟᱴᱟᱜ ᱫᱚ 15 ᱢᱮ, ᱛᱚ 1996 ᱨᱮ ᱡᱟᱦᱟᱸ ᱫᱚ ᱟᱵᱚ ᱱᱚᱣᱟ ᱵᱚᱸᱜᱟᱭᱜᱟᱸᱣ, ᱠᱚᱠᱲᱟᱡᱷᱟᱲ ᱟᱨ ᱫᱷᱩᱵᱽᱲᱤ ᱨᱮᱱ ᱛᱮᱦᱮᱧ ᱟᱹᱫᱤᱵᱟᱹᱥᱤ ᱠᱚ ᱛᱮᱦᱮᱧ ᱟᱵᱚ ᱡᱟᱦᱟᱸᱭ ᱫᱚᱠᱚ ᱛᱟᱦᱮᱸ ᱠᱟᱱ NDFB, ᱩᱱᱠᱩ ᱠᱚ ᱦᱚᱛᱮᱛᱮ ᱛᱮᱦᱮᱧ ᱟᱹᱰᱤ ᱢᱟᱨᱟᱝ ᱫᱩᱨᱞᱟᱹᱭ ᱦᱩᱭ ᱞᱮᱱᱟ᱾ ᱟᱨ ᱛᱮᱦᱮᱧ ᱱᱚᱣᱟ ᱫᱚ ᱚᱞ ᱟᱥᱟᱢ ᱨᱮ ᱱᱚᱣᱟ ᱫᱩᱨᱞᱟᱹᱭ ᱪᱷᱟᱯᱞᱟᱹᱣ ᱞᱮᱱᱟ᱾ ᱟᱨ ᱚᱱᱟᱜᱮ ᱛᱮᱦᱮᱧ ᱟᱵᱚ ᱫᱤᱥᱟᱹ ᱨᱩᱣᱟᱹᱲ ᱞᱟᱹᱜᱤᱫ ᱛᱮ ᱛᱮᱦᱮᱧ ᱟᱵᱚ ᱠᱚᱨᱮᱱ ᱠᱚ ᱦᱟᱨᱟᱜ ᱠᱟᱱ ᱜᱤᱫᱽᱨᱟᱹ ᱠᱚ ᱡᱮᱢᱚᱱ ᱩᱱᱠᱩ ᱦᱚᱸ ᱡᱮᱠᱚ ᱵᱩᱡᱷᱟᱹᱣ ᱫᱟᱲᱮᱭᱟᱜ ᱡᱮ ᱱᱚᱜᱼᱚᱭ 1996 ᱨᱮ ᱡᱟᱦᱟᱸ ᱫᱚ ᱫᱩᱨᱞᱟᱹᱭ ᱦᱩᱭ ᱞᱮᱱ, ᱱᱚᱝᱠᱟ ᱞᱮ ᱜᱚᱡ ᱦᱚᱪᱚ ᱞᱮᱱᱟ ᱩᱜᱽᱨᱚᱯᱚᱱᱛᱷᱤ ᱦᱚᱛᱮᱛᱮ᱾ ᱟᱨ ᱟᱞᱮᱭᱟᱜ ᱱᱚᱝᱠᱟᱱᱟᱜ ᱥᱚᱢᱚᱥᱥᱟ ᱱᱚᱣᱟ ᱟᱥᱟᱢ ᱨᱮᱫᱚ ᱱᱚᱝᱠᱟᱱᱟᱜ ᱥᱚᱢᱚᱥᱥᱟ ᱛᱟᱦᱮᱸ ᱠᱟᱱ ᱛᱟᱞᱮᱭᱟ ᱢᱮᱱ ᱠᱟᱛᱮ ᱡᱮᱢᱚᱱ ᱩᱱᱠᱩ ᱦᱚᱸᱠᱚ ᱫᱤᱥᱟᱹ ᱨᱩᱣᱟᱹᱲ ᱫᱟᱲᱮᱭᱟᱜ ᱢᱟ᱾ ᱟᱨ ᱚᱱᱟ ᱢᱮᱱ ᱠᱟᱛᱮ ᱛᱤᱦᱤᱧ ᱛᱚ ᱱᱚᱣᱟ ᱛᱤᱱᱟᱹᱜ ᱫᱚ ᱵᱤᱴᱤᱟᱨ ᱚᱧᱪᱚᱞ ᱨᱮᱱ ᱫᱤᱥᱚᱢ ᱟᱹᱫᱤᱵᱟᱹᱥᱤ ᱵᱚᱭᱦᱟ ᱠᱚ ᱡᱮᱢᱚᱱ ᱛᱚ ᱚᱠᱟᱴᱟᱜ 15 ᱢᱮ ᱡᱮᱢᱚᱱ ᱡᱚᱛᱚ ᱥᱟᱱᱟᱢ ᱵᱚᱭᱦᱟ ᱠᱚᱜᱮ ᱚᱲᱟᱜ ᱚᱲᱟᱜ ᱥᱮ ᱛᱮᱦᱮᱧᱟᱜ ᱢᱤᱢᱤᱫ ᱜᱚᱴᱮᱡ ᱢᱟᱹᱡᱷᱤ ᱪᱷᱟᱴᱠᱟ ᱢᱮᱱᱟᱜ ᱛᱟᱵᱚᱱᱟ, ᱥᱮ ᱟᱨ ᱢᱤᱫᱴᱮᱡ ᱫᱚ ᱛᱮᱦᱮᱧ ᱟᱵᱚ ᱡᱟᱦᱟᱸᱭ ᱜᱮ ᱢᱚᱱᱫᱤᱨ, ᱢᱚᱥᱡᱤᱫ ᱥᱮ ᱜᱤᱨᱡᱟᱹ ᱚᱲᱟᱜ ᱠᱚᱨᱮ ᱢᱮᱱᱟᱜ, ᱚᱱᱟ ᱠᱚᱨᱮ ᱦᱚᱸ ᱡᱮᱢᱚᱱ ᱡᱟᱦᱟᱸ ᱴᱷᱮᱱ ᱠᱚ ᱴᱷᱟᱹᱣᱠᱟᱹ, ᱚᱸᱰᱮ ᱜᱮ ᱡᱮᱢᱚᱱ ᱟᱵᱚᱣᱟᱜ ᱱᱚᱣᱟ ᱚᱱᱟ ᱵᱞᱮᱠ ᱰᱮ ᱥᱮ ᱚᱠᱟᱴᱟᱜ ᱫᱚ ᱚᱱᱟ ᱧᱩᱛ ᱢᱟᱦᱟ ᱡᱮᱢᱚᱱ ᱠᱚ ᱢᱟᱱᱟᱣ ᱵᱚᱱ᱾ ᱟᱨ ᱱᱚᱣᱟ ᱫᱚ ᱟᱵᱚ ᱟᱹᱰᱤ ᱢᱟᱨᱟᱝ ᱫᱩᱨᱞᱟᱹᱭ ᱛᱟᱦᱮᱸ ᱠᱟᱱᱟ, ᱟᱨ ᱱᱚᱣᱟ ᱫᱩᱨᱞᱟᱹᱭ ᱠᱷᱚᱱ ᱪᱮᱫ ᱞᱮᱠᱟ ᱵᱚᱱ ᱵᱟᱧᱪᱟᱣ ᱦᱮᱡ ᱮᱱᱟ, ᱟᱫᱚ ᱱᱚᱣᱟ ᱠᱚ ᱫᱤᱥᱟᱹ ᱨᱩᱣᱟᱹᱲ ᱞᱟᱹᱜᱤᱫ ᱛᱮ ᱡᱮᱢᱚᱱ ᱱᱚᱣᱟ ᱠᱚ ᱢᱟᱱᱟᱣ᱾